ᱦᱟᱭ ᱜᱟᱛᱮ ᱠᱚ, ᱪᱮᱫ ᱞᱮᱠᱟ ᱦᱮᱱᱟᱜ ᱯᱮ ᱛᱟᱵᱚᱱᱟ? ᱟᱥᱚᱜ ᱠᱟᱹᱱᱟᱹᱧ ᱫᱟᱠᱟ ᱡᱚᱢ ᱛᱩᱞᱩᱡ ᱜᱤᱧ ᱨᱚᱲᱮᱫ ᱠᱟᱱᱟ, ᱵᱮᱥ ᱜᱮ ᱛᱟᱵᱚᱱᱟᱯᱮ ᱥᱟᱱᱟᱢ ᱠᱚᱜᱮ᱾ ᱟᱫᱚ ᱛᱮᱦᱮᱧ ᱡᱟᱦᱟᱸ ᱫᱚ ᱦᱮᱢᱵᱨᱚᱢ ᱢᱤᱭᱩᱡᱤᱠ ᱚᱯᱷᱤᱥᱤᱭᱟᱞ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱡᱚᱦᱟᱨ᱾ ᱟᱫᱚ ᱛᱮᱦᱮᱧ ᱫᱚ ᱱᱟᱦᱟᱜ ᱵᱞᱚᱜ ᱵᱷᱤᱰᱤᱭᱳ ᱨᱮᱫᱚ ᱱᱚᱜᱼᱚᱭ ᱫᱟᱠᱟᱧ ᱡᱚᱢᱤᱧ ᱮᱦᱚᱵ ᱠᱟᱜᱼᱟ᱾ ᱫᱟᱠᱟᱧ ᱡᱚᱢᱮᱫ ᱠᱟᱱ ᱛᱟᱵᱚᱱᱟ᱾ ᱟᱨᱮ ᱥᱤᱵᱤᱞ ᱠᱟᱱᱟ᱾ ᱰᱟᱹᱵᱽᱨᱟᱹ ᱦᱮᱡ ᱟᱠᱟᱱᱟ, ᱨᱮᱭᱟᱲ ᱥᱟᱵ ᱟᱠᱟᱫᱤᱧᱟ᱾ ᱱᱤᱛᱚᱜ ᱥᱩᱨᱩᱡ ᱥᱩᱨᱩᱡ ᱫᱟᱠᱟᱧ ᱡᱚᱢᱮᱫ ᱠᱟᱱᱟ᱾ ᱥᱩᱱᱩᱡ ᱠᱚᱦᱚᱸ ᱡᱚᱨᱚ ᱧᱚᱜᱚᱜ ᱠᱟᱱ ᱛᱤᱧᱟ᱾ ᱪᱮᱫ ᱱᱟ ᱵᱟᱹᱧ ᱫᱤᱥᱟᱹᱭᱮᱫᱟ᱾ ᱥᱩᱱᱩᱡ ᱡᱚᱨᱚᱜ ᱠᱚᱦᱚᱸ᱾ ᱟᱨ ᱱᱩᱭ ᱢᱤᱫᱴᱟᱝ ᱮ ᱫᱩᱲᱩᱵ ᱟᱠᱟᱱ ᱵᱟᱹᱵᱩ ᱜᱤᱫᱽᱨᱟᱹᱭ ᱦᱮᱡ ᱮᱱᱟ᱾ ᱟᱹᱰᱤ ᱛᱮᱫ ᱮ ᱵᱚᱫᱢᱟᱥ ᱠᱟᱱ ᱛᱟᱞᱮᱭᱟ ᱱᱩᱭ ᱜᱤᱫᱽᱨᱟᱹ ᱦᱚᱸ, ᱪᱮᱫ ᱦᱚᱸ ᱵᱟᱭ ᱟᱸᱡᱚᱢ ᱮᱫᱟ᱾ ᱟᱨ ᱩᱛᱩ ᱫᱚ ᱦᱟᱸᱜ ᱱᱚᱜᱼᱚᱭ ᱫᱟᱹᱞ, ᱩᱛᱩ ᱦᱟᱸᱜ ᱤᱧ ᱧᱮᱞ ᱦᱚᱪᱚᱭᱮᱫ ᱯᱮ ᱛᱟᱵᱚᱱᱟ᱾ ᱱᱚᱜᱼᱚᱭ ᱱᱚᱣᱟ ᱫᱚ ᱫᱟᱹᱞ ᱛᱮᱧ ᱥᱤᱯᱤ ᱟᱠᱟᱫᱼᱟ, ᱱᱤᱭᱟᱹ ᱫᱚ ᱟᱹᱞᱩ ᱥᱤᱯᱤ, ᱟᱨ ᱱᱤᱭᱟᱹ ᱫᱚ ᱱᱟᱦᱟᱜ ᱢᱟᱞᱦᱟᱱ ᱵᱷᱟᱡᱟ᱾ ᱟᱫᱚ ᱚᱱᱮ ᱚᱱᱟ ᱠᱚᱜᱮ ᱱᱟᱦᱟᱜ ᱩᱛᱩ ᱠᱟᱜᱼᱟ ᱛᱮᱦᱮᱧ ᱫᱚ᱾ ᱵᱩᱰᱷᱤ ᱪᱟᱞᱟᱣ ᱞᱮᱱᱟ, ᱴᱤᱯᱤ ᱫᱚ ᱵᱟᱢ ᱧᱮᱞ ᱛᱚᱨᱟ ᱞᱮᱫᱟ, ᱩᱛᱩ ᱢᱮᱱᱟᱜᱼᱟ ᱥᱮ? ᱟᱹᱰᱤ ᱟᱸᱴ᱾ ᱵᱟᱭ, ᱵᱟᱝ ᱠᱟᱱᱟ ᱡᱟᱹᱱᱤᱡ ᱦᱚᱯᱚᱱ ᱫᱚ᱾ ᱫᱚ ᱟᱹᱰᱤ ᱵᱮᱥ ᱜᱮᱠᱚ ᱩᱛᱩ ᱠᱟᱜᱼᱟ, ᱟᱹᱰᱤ ᱢᱚᱡᱽ ᱥᱤᱵᱤᱞ ᱠᱟᱱᱟ᱾ ᱟᱫᱚ ᱟᱨ ᱵᱷᱤᱰᱤᱭᱳ ᱤᱧ ᱦᱚᱸ ᱠᱟᱡᱟᱠ ᱤᱧ ᱡᱚᱢᱮᱫ ᱠᱟᱱᱟ, ᱥᱤᱵᱤᱞ ᱡᱟᱞᱟ ᱨᱮ᱾ ᱞᱟᱡ ᱵᱤᱭᱩ ᱠᱟᱱ ᱛᱤᱧ ᱨᱮᱦᱚᱸ ᱮᱠᱫᱚᱢ ᱠᱟᱡᱟᱠ ᱤᱧ ᱡᱚᱢ ᱡᱚᱱᱚᱜ ᱠᱟᱱᱟ᱾ ᱦᱮᱸ? ᱟᱹᱜᱩᱭ ᱢᱮ᱾ ᱚᱠᱟᱭᱮᱱᱟ ᱟᱫᱚ? ᱟᱹᱜᱩᱭ ᱢᱮ, ᱟᱹᱜᱩᱭ ᱢᱮ ᱫᱩ᱾ ᱥᱩᱫᱷᱩ ᱢᱮᱛᱟᱭ ᱦᱟᱯᱮ ᱦᱟᱯᱮ ᱛᱮᱢ ᱟᱹᱜᱩ ᱦᱚᱪᱚᱭᱫᱤᱧ ᱠᱟᱱ᱾ ᱟᱹᱰᱤ ᱟᱸᱴ ᱥᱤᱵᱤᱞ ᱠᱟᱱᱟ᱾ ᱥᱟᱨᱮᱡ ᱦᱟᱛᱟᱲ ᱢᱮ, ᱦᱮᱡ ᱞᱮᱱ ᱜᱮ᱾ ᱪᱮᱫ ᱛᱷᱟᱹᱨᱤ ᱤᱫᱤ ᱠᱟᱫᱟ? ᱦᱮᱸ᱾ ᱛᱷᱟᱹᱨᱤ ᱵᱟᱹᱴᱤ ᱜᱟᱥᱟᱣ ᱪᱟᱞᱟᱣ ᱠᱟᱱᱟ᱾ ᱱᱚᱣᱟ ᱡᱚᱢ ᱪᱟᱵᱟ ᱠᱮᱫ ᱫᱚ ᱤᱱᱟᱹᱜ ᱛᱮᱜᱮ ᱢᱟ᱾ ᱵᱷᱤᱰᱤᱭᱳ ᱵᱮᱱᱟᱣ ᱦᱟᱛᱟᱲ ᱢᱮ᱾ ᱵᱷᱤᱰᱤᱭᱳ ᱨᱚᱲ ᱦᱟᱛᱟᱲ ᱢᱮ, ᱫᱟ ᱦᱟᱯᱳᱭ ᱱᱟᱥᱮᱱᱟᱜ ᱛᱷᱚᱲᱟ ᱜᱟᱱ ᱟᱨ ᱢᱤᱫᱴᱟᱝ ᱩᱛᱩ ᱦᱮᱱᱟᱜᱼᱟ, ᱚᱱᱟ ᱫᱚ ᱡᱚᱡᱚ ᱨᱟᱥᱮ᱾ ᱱᱚᱱᱛᱮᱱᱟᱜ ᱟᱭᱴᱮᱢ ᱱᱚᱣᱟ ᱫᱚ ᱫᱟᱹᱞ ᱟᱨ ᱟᱹᱞᱩ ᱥᱤᱯᱤ᱾ ᱟᱫᱚ ᱦᱟᱸᱜ ᱨᱟᱯᱟᱜ ᱠᱟᱛᱮ ᱱᱚᱣᱟ ᱫᱚᱞᱮ ᱥᱤᱯᱤ ᱟᱠᱟᱫᱼᱟ ᱟᱹᱞᱩ ᱫᱚ᱾ ᱟᱨ ᱱᱚᱣᱟ ᱢᱟᱞᱦᱟᱱ ᱦᱚᱸ ᱥᱮᱭ ᱮᱠᱫᱚᱢ ᱟᱹᱰᱤ ᱢᱚᱡᱽ ᱠᱚ ᱵᱷᱟᱡᱟᱣ ᱟᱠᱟᱫᱼᱟ, ᱟᱹᱰᱤ ᱢᱚᱡᱽ ᱴᱮᱥᱴ ᱟᱹᱭᱠᱟᱹᱜ ᱠᱟᱱᱟ᱾ ᱟᱭᱢᱟ ᱰᱷᱮᱨ ᱛᱷᱟᱹᱨᱤ ᱵᱟᱹᱴᱤ ᱤᱫᱤ ᱠᱟᱛᱮ ᱦᱤᱡᱩᱜᱼᱟ᱾ ᱟᱫᱚ ᱛᱮᱦᱮᱧ ᱫᱚ ᱱᱟᱦᱟᱜ ᱡᱚᱛᱚ ᱜᱮ ᱥᱤᱵᱤᱞ ᱠᱟᱱᱟ, ᱟᱹᱰᱤ ᱢᱚᱡᱽ ᱠᱚ ᱩᱛᱩ ᱟᱠᱟᱫᱼᱟ᱾ ᱦᱳᱭ, ᱦᱟᱸᱰᱮ ᱠᱷᱚᱡ ᱤᱧ ᱢᱮᱛᱟᱜ ᱟᱹᱜᱩᱣᱟᱭ ᱞᱟᱹᱜᱤᱫ᱾ ᱟᱨᱦᱚᱸ ᱟᱹᱜᱩᱭᱟ ᱚᱱᱟ ᱡᱚᱡᱚ ᱨᱟᱥᱮ ᱦᱟᱸᱜ ᱠᱚ ᱟᱹᱜᱩᱣᱟᱹᱧ ᱠᱷᱟᱡ ᱱᱤᱛᱚᱜ ᱟᱨᱦᱚᱸ ᱦᱟᱸᱜ ᱤᱧ ᱡᱚᱢᱟ᱾ ᱦᱟᱹᱱᱠᱩ ᱴᱟᱜ ᱴᱷᱮᱡ ᱠᱷᱚᱡ ᱠᱚ ᱠᱚᱭ ᱟᱹᱜᱩᱣᱟᱹᱧ ᱞᱟᱹᱜᱤᱫ᱾ ᱠᱚᱞᱚᱢᱵᱳ ᱢᱮᱱᱟᱜᱼᱟ ᱟᱢ᱾ ᱟᱫᱚ ᱦᱟᱸᱜ ᱚᱱᱟ ᱡᱚᱡᱚ ᱨᱟᱥᱮ ᱠᱚ ᱛᱩᱞᱩᱡ ᱛᱮᱧ ᱡᱚᱢᱟ, ᱟᱹᱰᱤ ᱢᱚᱡᱽ ᱥᱤᱵᱤᱞᱟ ᱟᱨᱦᱚᱸ᱾ ᱫᱟᱠᱟ ᱢᱟ ᱵᱟᱢ ᱦᱟᱛᱟᱣᱟ ᱵᱟᱝ? ᱫᱟᱠᱟ ᱫᱚ ᱤᱱᱟᱹᱜ ᱜᱮᱧ ᱵᱤ ᱦᱮᱡ ᱟᱠᱟᱱᱟ, ᱡᱩᱴᱩᱡ ᱫᱚᱧ ᱦᱟᱛ ᱠᱮᱫᱟ᱾ ᱤᱧ ᱡᱚᱢᱟ ᱥᱮ ᱨᱮᱸᱜᱮᱡ᱾ ᱟᱫᱚ ᱱᱟᱦᱟᱜ ᱤᱧ ᱜᱮᱠᱚ ᱮᱢ ᱞᱟᱦᱟ ᱠᱟᱹᱫᱤᱧᱟ, ᱩᱱᱠᱩ ᱫᱚ ᱱᱟᱦᱟᱜ ᱵᱟᱠᱚ ᱡᱚᱢ ᱠᱟᱫᱟ, ᱟᱫᱚ ᱠᱚ ᱡᱚᱢᱟ ᱱᱟᱦᱟᱜ᱾ ᱡᱚᱛᱚᱧ ᱟᱹᱜᱩ ᱢᱚᱴ ᱠᱮᱫ ᱤᱧᱟ᱾ ᱢᱟ, ᱟᱨ ᱚᱠᱟ? ᱠᱟᱹᱲᱪᱩ ᱞᱟᱜᱟᱣ ᱱᱚᱜᱼᱚᱭ ᱦᱟᱸᱜ ᱯᱮ ᱧᱮᱞ ᱫᱟᱲᱮᱭᱟᱜ ᱠᱟᱱᱟ, ᱡᱚᱡᱚ ᱨᱟᱥᱮ ᱠᱚ ᱟᱹᱜᱩ ᱟᱠᱟᱫᱼᱟ᱾ ᱟᱫᱚ ᱱᱚᱜᱼᱚᱭ ᱟᱹᱜᱩ ᱠᱟᱫᱟ ᱠᱚ ᱦᱟᱸᱜ᱾ ᱱᱚᱣᱟ ᱫᱚ ᱡᱚᱡᱚ ᱨᱟᱥᱮ᱾ ᱟᱯᱮ ᱠᱚᱫᱚ ᱱᱟᱦᱟᱜ ᱯᱮ ᱡᱚᱢ ᱵᱟᱲᱟ ᱟᱠᱟᱫᱼᱟ ᱥᱮ ᱵᱟᱝ ᱡᱚᱡᱚ ᱨᱟᱥᱮ? ᱟᱫᱚ ᱟᱞᱮ ᱱᱚᱰᱮ ᱫᱚ ᱦᱟᱸᱜ ᱟᱹᱰᱤ ᱟᱸᱴ ᱡᱚᱡᱚ ᱨᱟᱥᱮ ᱠᱚ ᱡᱚᱢᱟ᱾ ᱟᱫᱚ ᱫᱤᱥᱚᱢ ᱥᱮᱫ ᱨᱮᱫᱚ ᱱᱟᱦᱟᱜ ᱡᱚᱡᱚ ᱠᱚᱫᱚ ᱵᱟᱝ ᱧᱟᱢᱚᱜᱚᱜᱼᱟ, ᱚᱱᱟ ᱠᱷᱟᱹᱛᱤᱨ ᱛᱮ᱾ ᱳ, ᱱᱤᱭᱟᱹ ᱫᱚ ᱪᱮᱫ ᱪᱚ ᱠᱟᱱ? ᱦᱮᱸ? ᱱᱤᱭᱟᱹ ᱜᱮ ᱛᱚ ᱩᱛᱩ ᱠᱟᱱ ᱜᱮᱭᱟ ᱛᱚ? ᱩᱛᱩ ᱠᱷᱟᱱ ᱢᱟᱹᱨᱤᱪ ᱠᱚᱠᱚ ᱞᱟᱜᱟᱣ ᱠᱟᱜᱼᱟ᱾ ᱱᱤᱭᱟᱹ ᱨᱮᱫᱚ ᱯᱮᱸᱭᱟᱡᱽ ᱫᱚ ᱵᱟᱠᱚ ᱞᱟᱜᱟᱣ ᱠᱟᱫᱟ᱾ ᱟᱪᱪᱷᱟ, ᱛᱷᱚᱲᱟ ᱜᱟᱱ ᱢᱮᱱᱟᱜ ᱟᱥᱮ? ᱟᱹᱰᱤ ᱵᱟᱛᱨᱟ ᱡᱚᱡᱚ ᱜᱮ ᱥᱚ ᱠᱟᱱᱟ᱾ ᱦᱮᱸ᱾ ᱟᱪᱪᱷᱟ, ᱱᱤᱭᱟᱹ ᱫᱚ ᱡᱟᱹᱱᱤᱡ ᱤᱧ ᱫᱚᱧ ᱡᱚᱢᱟ᱾ ᱱᱤᱭᱟᱹ ᱢᱟ ᱯᱮᱸᱭᱟᱡᱽ ᱢᱟ ᱵᱟᱹᱱᱩᱜ ᱫᱚ, ᱦᱟᱱᱟ ᱨᱮᱢᱟ ᱠᱚ ᱞᱟᱜᱟᱣ ᱠᱟᱜ ᱛᱤᱧ᱾ ᱱᱤᱭᱟᱹ ᱚᱠᱚᱨ ᱯᱮᱸᱭᱟᱡᱽ ᱫᱚ? ᱮᱭ ᱥᱟᱨᱮ᱾ ᱵᱟᱹᱱᱩᱜᱼᱟ ᱟᱹᱰᱤ ᱯᱮᱸᱭᱟᱡᱽ ᱫᱚ᱾ ᱴᱮᱥᱴ, ᱟᱹᱰᱤ ᱢᱚᱡᱽ ᱟᱹᱭᱠᱟᱹᱜ ᱠᱟᱱᱟ᱾ ᱵᱟᱹᱱᱩᱜ ᱫᱚ ᱵᱟᱹᱵᱩ ᱯᱮᱸᱭᱟᱡᱽ ᱱᱤᱭᱟᱹ ᱨᱮ, ᱦᱟᱱᱟ ᱫᱟᱹᱞ ᱩᱛᱩ ᱨᱮ ᱛᱟᱦᱮᱸ ᱠᱟᱱᱟ ᱯᱮᱸᱭᱟᱡᱽ ᱫᱚ᱾ ᱡᱚᱡᱚ ᱜᱮ ᱟᱹᱭᱠᱟᱹᱜ ᱠᱟᱱᱟ᱾ ᱦᱚᱸᱜᱼᱚᱭ ᱟᱫᱚ ᱨᱟᱥᱮ ᱫᱚᱯᱮ ᱧᱮᱞ ᱫᱟᱲᱮᱭᱟᱜ ᱠᱟᱱ ᱜᱮᱭᱟ, ᱚᱱᱠᱟ ᱜᱮ ᱵᱟᱝ ᱧᱮᱞᱚᱜ ᱠᱟᱱ᱾ ᱫᱩᱞ ᱵᱟᱹᱧ ᱧᱮᱞᱟ? ᱵᱟᱝ ᱥᱤᱵᱤᱞ ᱠᱟᱱᱟ ᱡᱟᱹᱱᱤᱡ᱾ ᱵᱟᱝ ᱥᱤᱵᱤᱞ ᱠᱟᱱᱟ? ᱦᱮᱸ? ᱞᱟᱦᱟ ᱞᱮᱠᱟ ᱫᱚ ᱵᱟᱝ ᱥᱤᱵᱤᱞ ᱠᱟᱱᱟ᱾ ᱥᱮ ᱱᱤᱭᱟᱹ ᱫᱚ ᱮᱠᱮᱱᱟᱜ ᱧᱩᱭᱟᱠᱚ? ᱚᱱᱟ ᱰᱩᱠᱩᱡ ᱨᱮ ᱧᱩᱭ ᱢᱮ᱾ ᱮᱠᱮᱱ ᱫᱟᱠᱟ ᱡᱮᱠᱚ ᱧᱩᱭᱮᱫ ᱠᱟᱱ᱾ ᱪᱮᱫ ᱮᱠᱮᱱ ᱫᱟᱠᱟ ᱦᱳᱭ, ᱠᱚ ᱧᱩᱭᱮᱫᱟ? ᱮᱠᱮᱱ ᱤᱭᱟᱹ ᱠᱚ ᱧᱩᱭᱮᱫ ᱠᱟᱱ᱾ ᱚᱱᱟ ᱠᱟᱯ ᱨᱮ ᱮᱠᱟᱞ ᱧᱩ ᱞᱟᱜᱟᱭ ᱢᱮ᱾ ᱚᱱᱮ ᱱᱚᱣᱟ ᱢᱟ ᱡᱚᱢ ᱢᱩᱪᱟᱹᱫ ᱨᱮ ᱪᱟᱢᱪᱟ ᱪᱩᱰᱩᱨ ᱠᱚ ᱧᱩᱭᱮᱫ ᱠᱟᱱ᱾ ᱢᱳᱵᱟᱭᱤᱞ ᱥᱟᱵ ᱯᱮ᱾ ᱞᱮᱸᱜᱟ ᱛᱤ ᱛᱮ ᱡᱚᱢ ᱞᱮᱠᱟ ᱧᱚᱜ᱾ ᱱᱚᱣᱟ ᱟᱲᱮ ᱨᱮ ᱢᱤᱫ ᱦᱚᱲ ᱫᱟᱠᱟ ᱡᱚᱢᱮ ᱵᱷᱤᱲᱟᱹᱣ ᱠᱟᱱᱟ᱾ ᱩᱱᱤ ᱦᱚᱸ ᱠᱟᱡᱟᱠ ᱮ ᱡᱚᱢ ᱡᱚᱱᱚᱜ ᱠᱟᱱᱟ᱾ ᱟᱫᱚ ᱠᱮᱢᱨᱟ ᱨᱮᱢᱟ ᱱᱟᱦᱟᱜ ᱞᱟᱦᱟ ᱥᱮᱱᱟᱜ ᱛᱮᱞᱤᱧ ᱵᱷᱤᱰᱤᱭᱳ ᱞᱤᱧ ᱵᱮᱱᱟᱣ ᱮᱫᱟ᱾ ᱟᱫᱚ ᱱᱚᱜᱼᱚᱭ ᱞᱮᱸᱜᱟ ᱛᱤ ᱛᱮᱜᱮ ᱞᱤᱧ ᱡᱚᱢᱮᱫ ᱠᱟᱱ ᱞᱮᱠᱟ ᱜᱮ ᱧᱮᱞᱚᱜᱚᱜ ᱠᱟᱱ ᱛᱟᱹᱞᱤᱧᱟ ᱛᱤ ᱠᱚᱦᱚᱸ᱾ ᱡᱚᱡᱚ ᱨᱟᱥᱮ ᱦᱟᱸᱜ ᱠᱚ ᱮᱢ ᱠᱟᱣᱫᱤᱧᱟ᱾ ᱟᱪᱪᱷᱟ, ᱧᱩ ᱞᱮᱜᱟ ᱠᱟᱜ ᱜᱮ᱾ ᱮᱠᱫᱚᱢ ᱱᱚᱝᱠᱟ ᱜᱮ᱾ ᱮᱠᱷᱮᱱᱟᱜ ᱜᱮ ᱢᱚᱡᱽ ᱦᱩᱭᱩᱜᱼᱟ᱾ ᱦᱚᱸᱜᱼᱚ ᱱᱚᱝᱠᱟ ᱜᱮᱠᱚ ᱡᱚᱢ ᱧᱩᱭᱟ ᱱᱚᱣᱟ ᱡᱚᱡᱚ ᱨᱟᱥᱮ ᱠᱚᱫᱚ, ᱫᱟᱠᱟ ᱡᱚᱢ ᱢᱩᱪᱟᱹᱫ ᱨᱮ ᱱᱚᱝᱠᱟ ᱛᱷᱚᱲᱟ ᱛᱷᱚᱲᱟ ᱠᱚ ᱥᱤᱞᱩᱵᱟ᱾ ᱫᱚᱦᱚ ᱦᱚᱴᱚ ᱠᱟᱜᱼᱟ, ᱵᱟᱝᱠᱷᱟᱱ ᱤᱫᱤ ᱦᱚᱴᱚ ᱠᱟᱜᱼᱟ ᱦᱟᱸᱰᱮ ᱜᱮ᱾ ᱱᱚᱝᱠᱟ᱾ ᱟᱹᱰᱤ ᱴᱮᱥᱴ ᱟᱹᱭᱠᱟᱹᱜ ᱠᱟᱱᱟ᱾ ᱟᱯᱮ ᱞᱟᱹᱭ ᱛᱮ ᱵᱟᱯᱮ ᱯᱟᱹᱛᱭᱟᱹᱜᱼᱟ, ᱱᱤᱱᱟᱹᱜ ᱢᱚᱡᱽ ᱟᱹᱭᱠᱟᱹᱜ ᱠᱟᱱᱟ᱾ ᱪᱮᱫ ᱟᱫᱚᱧ ᱞᱟᱹᱭᱟ, ᱤᱧᱤᱧ ᱡᱚᱢ ᱫᱟ, ᱤᱧᱤᱧ ᱵᱩᱡᱷᱟᱹᱣ ᱫᱟ ᱥᱤᱵᱤᱞ ᱫᱚ᱾ ᱟᱯᱮ ᱫᱚ ᱠᱷᱟᱹᱞᱤ ᱯᱮ ᱦᱟᱨᱦᱟᱜᱼᱟ, ᱵᱟᱯᱨᱮ ᱡᱚᱡᱚ ᱨᱟᱥᱮ᱾ ᱟᱨ ᱱᱩᱭ ᱫᱚ ᱫᱟᱜ ᱢᱟᱹᱰᱤ ᱱᱟᱦᱟᱜ, ᱫᱟᱜ ᱢᱟᱹᱰᱤ ᱠᱟᱱ ᱛᱟᱭᱟ᱾ ᱞᱚᱞᱚ ᱫᱟᱠᱟ ᱡᱚᱢ ᱫᱚᱠᱚ ᱵᱟᱨᱚᱱ ᱠᱟᱫᱮᱭᱟ ᱱᱟᱦᱟᱜ 3 ᱫᱤᱱ ᱜᱟᱱ᱾ ᱟᱫᱚ ᱚᱱᱟ ᱠᱷᱟᱹᱛᱤᱨ ᱛᱮᱜᱮ ᱩᱱᱤ ᱫᱚ ᱫᱟᱜ ᱢᱟᱹᱰᱤ ᱫᱟᱠᱟᱭ ᱡᱚᱢ ᱫᱟ᱾ ᱚᱱᱟᱧ ᱪᱚᱯᱚᱡ ᱫᱟ ᱦᱟᱸᱜ, ᱦᱮᱸ, ᱦᱟᱸᱜ ᱤᱧ ᱛᱟᱴᱚᱜ ᱫᱟ, ᱟᱫᱚᱧ ᱡᱟᱞ ᱫᱟ᱾ ᱤᱧ ᱚᱱᱟ ᱪᱚᱯᱚᱡ ᱪᱟᱴᱚᱜ ᱡᱟᱞ ᱧᱮᱞᱛᱮ ᱦᱟᱹᱱᱤ ᱟᱹᱪᱩᱨ ᱛᱷᱟᱠᱟᱣ ᱪᱟᱵᱟᱣ ᱠᱟᱱᱟ ᱟᱡ᱾ ᱟᱡ ᱫᱚ ᱡᱟᱹᱱᱤᱡ ᱵᱟᱭ ᱡᱚᱢ ᱵᱟᱲᱟᱭᱟ ᱚᱱᱠᱟ ᱫᱚ᱾ ᱟᱫᱚ ᱦᱚᱲᱟᱜ ᱫᱚ ᱚᱱᱠᱟ ᱜᱮ ᱡᱚᱢ ᱧᱩ ᱠᱚᱫᱚ ᱪᱚᱯᱚᱡ ᱪᱟᱴᱚᱜ ᱡᱟᱞ ᱢᱮᱱᱟᱜ ᱛᱟᱵᱚᱱᱟ᱾ ᱤᱱᱟᱹᱜ ᱜᱮᱢ ᱡᱚᱢᱟ? ᱱᱤᱭᱟᱹ ᱤᱱᱟᱹᱜ ᱜᱮᱢ ᱡᱚᱢᱟ? ᱟᱫᱚ ᱱᱤᱛᱚᱜ ᱫᱚ ᱠᱷᱟᱹᱞᱤ ᱫᱟᱠᱟ ᱫᱚᱧ ᱪᱟᱵᱟ ᱠᱮᱫᱟ, ᱱᱚᱜᱼᱚᱭ ᱛᱤᱧ ᱛᱷᱟᱹᱨᱤ, ᱮᱠᱮᱱ ᱛᱷᱟᱹᱨᱤ᱾ ᱟᱫᱚ ᱱᱤᱛᱚᱜ ᱫᱚ ᱠᱷᱟᱹᱞᱤ ᱱᱚᱣᱟ ᱠᱟᱯ ᱛᱮ 2 ᱠᱟᱯ ᱡᱚᱡᱚ ᱫᱟᱜ ᱤᱧ ᱧᱩᱭᱟ, ᱡᱚᱡᱚ ᱨᱟᱥᱮ᱾ ᱱᱤᱭᱟᱹ ᱫᱚ ᱨᱟᱥᱟᱱ ᱠᱚ ᱢᱮᱛᱟᱜᱼᱟ, ᱨᱟᱥᱟᱱ᱾ ᱱᱚᱜᱼᱚᱭ 1 ᱠᱟᱯ ᱦᱩᱭᱱᱟ᱾ ᱦᱮᱸ, ᱢᱤᱫ ᱫᱷᱟᱣ ᱡᱩᱫᱤ ᱯᱮ ᱧᱩᱭᱟ, ᱟᱯᱮ ᱯᱮ ᱫᱤᱥᱟᱹ ᱩᱛᱟᱹᱨᱟ ᱡᱮ ᱪᱮᱫ ᱞᱮᱠᱟ ᱠᱚ ᱵᱮᱱᱟᱣ ᱟᱠᱟᱫ ᱠᱚ ᱡᱚᱡᱚ ᱨᱟᱥᱮ᱾ ᱱᱚᱣᱟ ᱫᱚ ᱦᱟᱸᱜ ᱠᱚ ᱵᱮᱱᱟᱣ ᱟᱠᱟᱫᱼᱟ, ᱪᱮᱫ ᱠᱚ ᱢᱮᱛᱟᱜᱼᱟ ᱚᱱᱟ ᱫᱚ? ᱨᱟᱥᱟᱱ ᱠᱚ ᱢᱮᱛᱟᱜ ᱠᱟᱱᱟ ᱱᱩᱠᱩᱣᱟᱜ ᱤᱭᱟᱹ ᱛᱮᱫᱚ, ᱱᱚᱣᱟ ᱫᱚ ᱡᱚᱡᱚ ᱨᱟᱥᱮ ᱫᱚ᱾ ᱱᱚᱣᱟ ᱫᱚ ᱦᱟᱸᱜ ᱟᱞᱮ ᱫᱚ ᱵᱟᱝ, ᱟᱞᱮ ᱫᱚ ᱱᱟᱦᱟᱜ ᱵᱟᱞᱮ ᱵᱮᱱᱟᱣ ᱟᱠᱟᱫᱼᱟ ᱱᱚᱣᱟ ᱨᱟᱥᱮ ᱫᱚ᱾ ᱦᱟᱹᱱᱠᱩ, ᱩᱱᱠᱩ ᱛᱟᱢᱤᱞ, ᱩᱱᱠᱩ ᱠᱚ ᱵᱮᱱᱟᱣ ᱟᱠᱟᱫᱼᱟ᱾ ᱤᱧ ᱢᱟᱧ ᱠᱚᱭ ᱠᱟᱱ ᱤᱭᱟᱹ ᱠᱚᱞᱚᱢᱵᱚ ᱵᱟᱹᱱᱩᱜᱼᱟ? ᱠᱚᱞᱚᱢᱵᱚ, ᱪᱮᱫ ᱠᱚᱞᱚᱢᱵᱚ ᱵᱟᱹᱱᱩᱜ? ᱢᱮᱱᱫᱟ ᱤᱭᱟᱹ ᱢᱮᱱᱟᱜᱼᱟ, ᱨᱟᱥᱚᱱ᱾ ᱱᱤᱭᱟᱹ ᱫᱚ ᱡᱚᱢ ᱢᱩᱪᱟᱹᱫ ᱨᱮ ᱡᱟᱹᱱᱤᱡ ᱠᱚ ᱡᱚᱢᱟ ᱥᱤᱛᱩᱝ᱾ ᱤᱧ ᱦᱚᱧ ᱥᱩᱨ ᱧᱚᱜ ᱞᱮᱱᱟ᱾ ᱟᱫᱚ ᱯᱟᱥᱮᱡ ᱩᱱᱤ ᱜᱮ ᱚᱱᱟ, ᱩᱱᱤᱭᱟᱜ ᱜᱮ ᱤᱧ ᱥᱮᱫ ᱩᱪᱟᱹᱲᱚᱜ ᱠᱟᱱ᱾ ᱚᱱᱮ ᱛᱟᱭ ᱫᱟᱜ ᱢᱟᱹᱰᱤ ᱫᱟᱠᱟ᱾ ᱟᱨ ᱦᱚᱸᱜᱼᱚᱭ ᱯᱮ ᱧᱮᱞᱮᱫ ᱛᱟᱭᱟ, ᱦᱚᱸᱜᱼᱚᱭ ᱠᱟᱯ ᱨᱮ ᱥᱩᱨ ᱠᱟᱣᱱᱟ ᱤᱭᱟᱹ ᱵᱷᱟᱡᱟ᱾ ᱱᱩᱭ ᱫᱚ ᱵᱷᱟᱡᱟ ᱟᱨ ᱫᱟᱜ ᱢᱟᱹᱰᱤ ᱫᱟᱠᱟ ᱜᱮᱠᱚ ᱢᱮᱛᱟᱣ ᱠᱟᱣᱫᱮᱭᱟ ᱯᱮ ᱫᱤᱱ᱾ ᱰᱟᱠᱛᱟᱨ ᱢᱟᱱᱟᱣ ᱠᱟᱫᱮᱭᱟ ᱠᱚ, ᱵᱟᱭ ᱡᱚᱢ ᱫᱟᱲᱮᱭᱟᱜᱼᱟ ᱚᱱᱟ ᱞᱚᱞᱚ ᱫᱟᱠᱟ ᱫᱚ᱾ ᱞᱚᱞᱚ ᱫᱟᱠᱟ ᱛᱮ ᱡᱚᱢ ᱞᱮᱠᱷᱟᱡ ᱜᱮ ᱱᱩᱭ ᱢᱟᱱᱮ ᱢᱩᱥᱠᱤᱞᱚᱜᱼᱟ, ᱵᱟᱭ ᱛᱟᱲᱟᱢ ᱫᱟᱲᱮᱭᱟᱜᱼᱟ ᱱᱩᱭ, ᱟᱨᱦᱚᱸ ᱞᱟᱸᱜᱟ ᱪᱟᱵᱟᱜᱼᱟᱭ᱾ ᱱᱩᱭ ᱪᱮᱫ ᱟᱡᱟᱨ ᱧᱟᱢ ᱠᱟᱫᱮᱭᱟ, ᱰᱟᱠᱛᱟᱨ ᱜᱮᱠᱚ ᱧᱟᱢ ᱟᱠᱟᱫ ᱛᱟᱭᱟ, ᱩᱱᱠᱩ ᱠᱚ ᱵᱟᱰᱟᱭᱟ᱾ ᱟᱫᱚ ᱯᱮ ᱫᱤᱱ ᱟᱨᱦᱚᱸ ᱪᱮᱫ ᱠᱚ ᱤᱭᱟᱹ ᱦᱮᱱᱟᱜ ᱛᱟᱭᱟ, ᱚᱱᱟ ᱠᱟᱨᱚᱱ ᱛᱮᱜᱮ ᱟᱹᱰᱤ ᱢᱟᱱᱮ ᱤᱭᱟᱹᱛᱮ ᱡᱚᱢ ᱫᱟ᱾ ᱢᱮᱞᱚᱜ ᱫᱚ ᱢᱟᱱᱮ ᱢᱮᱞᱚᱜ ᱢᱮᱞᱚᱜ ᱛᱮ᱾ ᱱᱚᱜᱼᱚᱱᱛᱮ ᱱᱟᱦᱟᱜ ᱯᱮ ᱧᱮᱞᱮᱭᱟ, ᱢᱤᱫ ᱦᱚᱲᱤᱧ ᱧᱮᱞ ᱦᱚᱪᱚᱭ ᱛᱟᱵᱚᱱᱟ᱾ ᱤᱧ ᱫᱚᱧ ᱫᱩᱲᱩᱵ ᱠᱟᱱᱟ᱾ ᱱᱩᱭ ᱫᱚ ᱥᱚᱸᱜᱮᱣ ᱠᱟᱱᱟᱭ, ᱥᱚᱸᱜᱚ ᱠᱩᱲᱤ ᱠᱟᱱᱟᱭ ᱵᱚᱞᱮ᱾ ᱦᱮᱸ, ᱚᱱᱛᱮ ᱨᱮᱫᱚ ᱚᱱᱟ ᱫᱚ᱾ ᱦᱮᱸ, ᱚᱸᱰᱮ ᱫᱚ ᱡᱚᱜ ᱢᱮ᱾ ᱱᱚᱜᱼᱚᱭ ᱦᱟᱸᱜ, ᱱᱚᱜᱼᱚᱭ᱾ ᱩᱱᱤ ᱱᱟᱦᱟᱜ ᱢᱤᱫ ᱦᱚᱲ ᱫᱚ᱾ ᱤᱧ ᱫᱚᱧ ᱥᱚᱸᱜᱮᱣ ᱠᱟᱱᱟ, ᱤᱧ ᱫᱚ ᱵᱟᱹᱧ ᱡᱚᱢ ᱫᱟ ᱫᱟᱠᱟ ᱫᱚ᱾ ᱱᱩᱭ ᱫᱚ ᱫᱟᱠᱟᱭ ᱮᱢᱚᱜ ᱯᱟᱹᱴᱤ ᱠᱟᱱᱟᱭ᱾ மண்ணுக்கு தண்ணி விடல, தண்ணி. ᱞᱟᱜᱟᱣᱟᱞᱮ ᱦᱟᱸᱜ᱾ தண்ணி. ᱟᱹᱭᱩᱵ ᱵᱮᱞᱟ, ᱟᱹᱭᱩᱵ ᱵᱮᱞᱟ᱾ விட்டா தான் மண்ணு ஊறும், கட்டி. கட்டி ஊறும், கட்டி இருக்குதுல்ல, கட்டி. அது ஊறும், தண்ணி விடுங்க. ᱪᱮᱫ? ᱩᱱᱤ ᱫᱚ ᱢᱮᱱᱫᱟ ᱰᱤᱢᱵᱟᱹ ᱞᱮᱜᱼᱟ ᱡᱟᱹᱱᱤᱡ ᱚᱱᱟ᱾ ᱱᱤᱛᱚᱜ ᱫᱚ ᱰᱤᱢᱵᱟᱹ ᱫᱚ ᱵᱟᱝ, ᱚᱱᱟ ᱫᱷᱤᱨᱤ᱾ ᱵᱟᱪᱷᱟᱣ ᱠᱟᱫᱟ ᱯᱮ ᱥᱮ ᱵᱟᱝ? ᱵᱟᱪᱷᱟᱣ ᱠᱟᱫᱟ ᱯᱮ ᱥᱮ ᱵᱟᱝ? ᱚᱱᱟ ᱠᱟᱹᱴᱤᱡ ᱚᱸᱰᱮ ᱢᱟᱱᱩ ᱠᱷᱚᱡ ᱵᱟᱪᱷᱟᱣ ᱦᱚᱪᱚ ᱠᱟᱫᱟᱞᱮ᱾ தண்ணி விட்டோம்னா தண்ணி விட்டா கட்டி ஊறும். சாயங்காலம் ஒரு தண்ணி விட்டு இழுத்துக்கலாம். ᱫᱚ ᱟᱹᱭᱩᱵ ᱵᱮᱞᱟ ᱞᱮ ᱫᱟᱜ ᱦᱟᱸᱜ, ᱟᱹᱭᱩᱵ ᱵᱮᱞᱟ᱾ ᱩᱱᱤ ᱫᱚ ᱵᱟᱭ ᱵᱩᱡᱷᱟᱹᱣᱟ ᱪᱮᱫ ᱦᱚᱸ᱾ ᱪᱮᱫ ᱦᱚᱸ ᱢᱮᱱᱮᱫ ᱠᱟᱱ᱾